ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱮᱱ ᱱᱟᱣᱟ ᱵᱞᱚᱜ ᱛᱮ᱾ ᱟᱨ ᱟᱹᱰᱤ ᱫᱤᱱ ᱯᱚᱨᱮ ᱛᱟᱵᱚ ᱯᱷᱮᱢᱤᱞᱤ ᱵᱞᱚᱜ ᱵᱮᱱᱟᱣ ᱦᱩᱭᱩᱜ ᱠᱟᱱᱟ᱾ ᱟᱨ ᱦᱟᱴ ᱥᱮᱱ ᱪᱟᱞᱟᱣ ᱦᱩᱭᱩᱜ ᱞᱟᱹᱜᱤᱫ ᱦᱟᱸᱜ, ᱟᱹᱭᱩᱵ ᱟᱹᱭᱩᱵ ᱛᱩᱯᱩ ᱯᱷᱟᱨᱪᱟ ᱵᱟᱲᱟ ᱦᱮᱡ ᱦᱩᱭ ᱟᱠᱟᱱᱟ᱾ ᱟᱨ 6:30 ᱜᱟᱱ ᱦᱩᱭᱱᱟ ᱯᱟᱞᱮ᱾ ᱟᱨ ᱵᱟᱹᱦᱩ ᱱᱚᱛᱮ ᱨᱮ ᱥᱚᱡᱚᱜ ᱠᱟᱱᱟᱭ᱾ ᱟᱨ ᱪᱮᱫ ᱮᱢ ᱟᱹᱜᱩᱭᱟ ᱦᱟᱴ ᱠᱷᱚᱱᱟᱜ? ᱪᱚᱯᱯᱚᱞ᱾ ᱚᱱᱞᱤ ᱪᱚᱯᱯᱚᱞ ᱥᱮ ᱟᱨ ᱪᱮᱫ? ᱦᱟᱯᱮᱧ ᱩᱴᱷᱟᱹᱣ ᱞᱮᱜᱮ᱾ ᱪᱟᱞᱟᱣ ᱞᱮᱱ ᱜᱤᱧ ᱦᱟᱴ, ᱟᱫᱚᱧ ᱞᱟᱹᱭᱟᱢᱟ ᱪᱮᱫ ᱤᱧ ᱤᱫᱤᱭᱟ᱾ ᱟᱨ ᱥᱚᱡᱽ ᱵᱟᱲᱟ ᱦᱩᱭ ᱞᱮᱱ ᱜᱮ᱾ ᱤᱧ ᱫᱚ ᱵᱷᱮᱨᱤ ᱥᱤᱢᱯᱚᱞ ᱜᱤᱧ ᱪᱟᱞᱟᱜᱼᱟ᱾ ᱟᱨ ᱤᱧ ᱫᱚ ᱛᱟᱵᱚ ᱛᱮᱦᱮᱧ ᱫᱚ ᱵᱟᱹᱫᱽ ᱠᱟᱹᱢᱤ ᱥᱮᱫ ᱨᱮ ᱠᱟᱴᱟ ᱨᱤᱧ ᱵᱟᱡᱟᱣ ᱟᱠᱟᱱᱟ᱾ ᱟᱨ ᱛᱮᱦᱮᱧ ᱠᱷᱚᱱ ᱠᱟᱹᱢᱤ ᱠᱚ 3-4-5 ᱢᱟᱦᱟ ᱜᱟᱱ ᱯᱩᱨᱟᱹ ᱵᱚᱱᱫ ᱩᱛᱟᱹᱨ ᱦᱩᱭᱩᱜᱼᱟ᱾ ᱪᱮᱫᱟᱜ ᱛᱟᱞᱠᱷᱟ ᱨᱮ ᱠᱩᱛᱤ ᱢᱟᱜ ᱥᱚᱢᱚᱭ ᱯᱩᱨᱟᱹ ᱜᱮᱜᱮᱫ ᱫᱷᱤᱨᱤᱧ ᱞᱮᱵᱮᱫ ᱠᱟᱣᱱᱟ᱾ ᱱᱤᱱ ᱡᱷᱟᱹᱞ ᱜᱟᱱᱤᱧ ᱜᱷᱟᱣ ᱟᱠᱟᱱᱟ᱾ ᱟᱨ ᱱᱚᱜᱼᱚᱭ ᱱᱤᱛᱚᱜ ᱤᱧ ᱛᱚᱞ ᱟᱠᱟᱫᱼᱟ᱾ ᱛᱚᱞ ᱦᱚᱸᱛᱤᱧ ᱨᱟᱲᱟᱭᱮᱱᱟ ᱱᱤᱛᱚᱜ᱾ ᱟᱨ ᱢᱤᱫᱴᱟᱝ ᱱᱟᱣᱟᱱᱟᱜ ᱛᱮ ᱛᱚᱞ ᱦᱩᱭᱩᱜᱼᱟ᱾ ᱨᱟᱱ ᱠᱚ ᱢᱟᱨᱮ ᱨᱟᱱ ᱜᱮ ᱞᱟᱜᱟᱣ ᱦᱩᱭᱩᱜᱼᱟ ᱱᱚᱣᱟ᱾ ᱟᱨ ᱚᱠᱟᱭᱮᱱᱟ? ᱛᱚᱞ ᱞᱮᱫ ᱛᱟᱦᱮᱸᱫ, ᱛᱚᱞ ᱦᱩᱭᱩᱜᱼᱟ ᱚᱱᱟᱛᱮ, ᱚᱱᱟᱛᱮ ᱛᱚᱞ ᱦᱩᱭᱩᱜᱼᱟ᱾ ᱱᱚᱣᱟ ᱛᱮᱧ ᱛᱚᱞ ᱞᱮᱫ ᱛᱟᱦᱮᱸᱫ ᱵᱟᱹᱦᱩᱣᱟᱜ ᱥᱟᱹᱲᱤ, ᱯᱩᱨᱟᱹ ᱯᱷᱤᱞᱢ ᱥᱴᱟᱭᱤᱞ ᱛᱮ ᱚᱲᱮᱡ ᱠᱟᱛᱮ ᱛᱚᱞ ᱜᱚᱫ ᱠᱤᱫᱤᱧᱟ᱾ ᱪᱮᱫ ᱦᱚᱸ ᱵᱟᱞᱟᱝ ᱤᱫᱤ ᱠᱟᱜ ᱫᱚ᱾ ᱥᱟᱹᱲᱤ ᱪᱤᱨᱟᱹ ᱞᱟᱹᱜᱤᱫ ᱮᱢ ᱵᱟᱫᱽᱫᱷᱚᱭᱮᱱᱟ᱾ ᱟᱫᱚ ᱟᱢ ᱞᱟᱹᱭ ᱫᱚ ᱠᱚᱯᱲᱟ ᱟᱹᱜᱩᱭ ᱢᱮ, ᱠᱚᱯᱲᱟ ᱫᱚ ᱚᱠᱟᱨᱮ ᱧᱟᱢᱟ? ᱟᱨ ᱢᱟᱭᱟᱢ ᱛᱟᱢ ᱩᱰᱩᱠᱚᱜ ᱠᱟᱱ ᱛᱟᱦᱮᱱᱟ᱾ ᱯᱚᱨᱮ ᱱᱚᱣᱟ ᱯᱟᱥᱴᱟ ᱵᱟᱝ ᱪᱤᱱᱦᱟᱹᱜ ᱠᱟᱱᱟ᱾ ᱵᱟᱝ ᱡᱩᱛ ᱟᱠᱟᱱᱟ ᱡᱟᱦᱟᱱᱟᱜ ᱛᱮ ᱦᱚᱸ᱾ ᱪᱮᱫ ᱛᱮ ᱡᱩᱛ ᱧᱚᱜ ᱦᱩᱭᱩᱜᱼᱟ? ᱱᱚᱣᱟ ᱛᱮᱜᱮ᱾ ᱚᱱᱟ ᱵᱮᱱᱰᱮᱡᱽ ᱫᱚ ᱟᱞᱚᱢ ᱡᱚᱢᱟ᱾ ᱧᱩᱨ ᱟᱠᱟᱱᱟ᱾ ᱧᱩᱨ ᱫᱚ ᱧᱩᱨ ᱟᱠᱟᱱᱟ᱾ ᱱᱟᱹᱭ ᱠᱟᱹᱴᱩᱵ ᱟᱞᱚᱢ ᱛᱚᱞ ᱢᱮᱥᱟᱭᱟ᱾ ᱱᱤᱝᱠᱟᱹ᱾ ᱱᱩᱠᱤᱱ ᱜᱟᱫᱷᱟ ᱦᱚᱯᱚᱱ ᱦᱟᱸᱰᱮ ᱠᱤᱱ ᱵᱚᱞᱚᱭᱮᱱᱟ᱾ ᱦᱮᱸ, ᱦᱮᱸ᱾ ᱱᱚᱰᱮ ᱠᱤᱱ ᱵᱚᱞᱚᱭᱮᱱᱟ᱾ ᱢᱤᱢᱤᱫ ᱫᱷᱟᱣ ᱫᱚ ᱱᱚᱝᱠᱟ ᱛᱮ ᱢᱤᱫ ᱫᱷᱟᱣ ᱟᱹᱪᱩᱨᱚᱜ ᱢᱮ᱾ ᱱᱚᱣᱟ ᱠᱚ ᱯᱟᱥᱴᱟ ᱠᱷᱚᱡ ᱦᱟᱛᱟᱣ ᱢᱮ᱾ ᱵᱚᱠᱟ ᱜᱤᱫᱽᱨᱟᱹ ᱞᱮᱠᱟᱢ ᱨᱚᱲ᱾ ᱟᱡ ᱡᱟᱹᱥᱛᱤ ᱡᱳᱨ ᱫᱚ ᱟᱞᱚᱢ ᱞᱟᱸᱫᱟ ᱵᱟᱲᱟᱭᱟ᱾ ᱟᱹᱲᱤᱭᱟᱹᱱᱤ, ᱟᱢ ᱜᱮᱢ ᱞᱟᱹᱭᱟ, "ᱩᱨᱤᱡ ᱢᱮ, ᱩᱨᱤᱡ ᱢᱮ᱾" ᱤᱧ ᱜᱮᱫ ᱠᱮᱫᱟ᱾ ᱚᱸᱰᱮ ᱟᱨ ᱫᱷᱚᱨ ᱚᱱᱠᱟ ᱪᱮᱛᱟᱱ, ᱱᱚᱝᱠᱟ ᱛᱮᱜᱮ ᱱᱚᱰᱮ᱾ ᱛᱚᱞ ᱢᱮᱥᱮ, ᱱᱚᱝᱠᱟ ᱟᱹᱪᱩᱨ ᱧᱚᱜ ᱠᱟᱛᱮᱧ ᱛᱚᱞᱟ᱾ ᱱᱚᱝᱠᱟᱛᱮ ᱱᱚᱣᱟ ᱨᱮᱜᱮ ᱛᱚᱞ ᱢᱮᱥᱮ ᱱᱚᱰᱮ᱾ ᱟᱢ ᱱᱚᱝᱠᱟ ᱛᱮᱢ ᱰᱟᱠᱛᱚᱨ ᱫᱟᱲᱮᱭᱟᱜᱼᱟ? ᱧᱮᱞ ᱠᱟᱜ ᱢᱮ, ᱰᱟᱠᱛᱚᱨ ᱠᱚ ᱱᱚᱝᱠᱟᱭᱟ᱾ ᱜᱟᱱ ᱱᱟᱢ? ᱤᱱᱰᱤᱭᱟ ᱯᱟᱠᱤᱥᱛᱟᱱ ᱮᱢ ᱦᱚᱨᱚᱜ ᱟᱠᱟᱫ᱾ ᱡᱚᱠᱷᱟ ᱜᱟᱱ ᱫᱚ ᱤᱧ ᱫᱚᱧ ᱤᱫᱤᱭᱟ᱾ ᱦᱚᱸ᱾ ᱯᱷᱟᱭᱱᱟᱞ ᱱᱤᱛᱚᱜ ᱫᱚ ᱦᱟᱴ ᱠᱷᱚᱱ ᱨᱩᱣᱟᱹᱲ ᱦᱮᱡ ᱦᱩᱭᱱᱟ᱾ ᱟᱨ ᱪᱮᱫ ᱮᱢ ᱪᱤᱠᱟᱹᱭᱟ ᱟᱢ? ᱞᱟᱹᱰᱩ ᱡᱩᱨᱤᱢ ᱡᱟᱞᱮᱜᱼᱟ ᱥᱮ? ᱢᱟᱞᱯᱟ ᱞᱟᱹᱰᱩ ᱟᱹᱜᱩ ᱦᱩᱭ ᱞᱮᱱᱟ, ᱟᱨ ᱢᱟᱞᱯᱟ ᱞᱟᱹᱰᱩ ᱞᱤᱧ ᱡᱚᱢ ᱵᱟᱲᱟ ᱠᱮᱫ ᱛᱮ᱾ ᱟᱨ ᱪᱮᱫ ᱪᱮᱫ ᱮᱢ ᱟᱹᱜᱩ ᱠᱮᱜᱼᱟ ᱦᱟᱴ ᱠᱷᱚᱱ? ᱪᱚᱯᱚᱞ ᱟᱨ ᱪᱮᱫ ᱠᱚ ᱵᱟᱹᱧ ᱧᱮᱞ ᱴᱷᱤᱠᱟᱹᱭᱮᱫ ᱤᱧ᱾ ᱟᱪᱪᱷᱟ, ᱪᱮᱫ ᱱᱚᱣᱟ ᱫᱚ ᱪᱤᱛᱟᱹᱝ ᱵᱟᱠᱷᱨᱟ ᱦᱟᱸᱜ ᱥᱟᱫᱟᱣ ᱛᱟᱹᱞᱤᱧ᱾ ᱟᱨ ᱪᱤᱛᱟᱹᱝ ᱨᱮ ᱦᱟᱸᱜ ᱥᱩᱠᱨᱤ ᱡᱤᱞ ᱯᱤᱴᱷᱟᱹ ᱦᱩᱭᱩᱜ ᱞᱟᱹᱜᱤᱫ᱾ ᱪᱟᱞᱟᱣᱮᱱ ᱪᱮᱫ ᱡᱚᱠᱷᱚᱡ ᱯᱤᱴᱷᱟᱹ ᱦᱩᱭ ᱞᱮᱱᱟ? ᱱᱤᱭᱟᱹ ᱪᱤᱛᱟᱹᱝ ᱨᱮ ᱦᱟᱸᱜ ᱟᱨ ᱱᱚᱰᱮ ᱥᱩᱨ ᱨᱮᱠᱚ ᱜᱚᱡᱮᱭᱟ ᱦᱟᱸᱜ᱾ ᱮᱱᱠᱷᱟᱱ ᱫᱚ 1 ᱠᱤᱞᱳ ᱵᱩᱠ ᱴᱷᱤᱠ ᱦᱩᱭ ᱠᱟᱱᱟ, ᱢᱟᱲᱟᱝ ᱨᱤᱧ ᱞᱟᱹᱭ ᱟᱠᱟᱫ ᱠᱚᱣᱟ᱾ ᱟᱹᱞᱤᱧ 1 ᱠᱤᱞᱳ, ᱟᱞᱮ 1 ᱠᱤᱞᱳ ᱱᱟᱦᱟᱜ᱾ ᱟᱨ ᱟᱹᱜᱩ ᱦᱩᱭᱩᱜᱼᱟ, ᱯᱤᱴᱷᱟᱹ ᱦᱩᱭᱩᱜᱼᱟ᱾ ᱤᱧ ᱫᱚ ᱯᱤᱴᱷᱟᱹ ᱫᱚ ᱟᱞᱚᱯᱮ ᱵᱷᱮᱡᱟᱭᱟ, ᱡᱚᱢᱤᱧ ᱵᱟᱲᱟᱭᱟ ᱡᱟᱹᱥᱛᱤ᱾ ᱟᱪᱪᱷᱟ, ᱴᱷᱤᱠ ᱜᱮᱭᱟ, ᱥᱚᱢᱚᱭ ᱥᱮᱴᱮᱨ ᱞᱮᱱ ᱜᱮ᱾ ᱟᱨ ᱡᱟᱹᱥᱛᱤ ᱵᱟᱝ ᱞᱚᱢᱵᱟ ᱠᱟᱛᱮ ᱵᱞᱚᱜ ᱵᱷᱤᱰᱤᱭᱳ ᱱᱚᱰᱮ ᱜᱮ ᱛᱷᱩᱠᱟᱹᱢ ᱫᱚᱦᱚ ᱦᱩᱭᱩᱜ ᱠᱟᱱᱟ᱾ ᱟᱨ ᱢᱟ ᱛᱚᱵᱮ, ᱚᱠᱚᱭ ᱠᱚᱵᱚᱱ ᱱᱟᱣᱟ ᱜᱮᱭᱟ, ᱪᱮᱱᱮᱞ ᱨᱮ ᱥᱟᱵᱥᱠᱨᱟᱭᱤᱵ ᱛᱚᱨᱟ ᱠᱟᱜ ᱢᱟ᱾ ᱟᱨ ᱚᱠᱚᱭ ᱠᱚ ᱢᱟᱨᱮ ᱠᱟᱱᱟ ᱵᱚ, ᱧᱮᱞ ᱵᱟᱲᱟᱭᱮᱫᱼᱟ ᱯᱮ, ᱟᱨ ᱠᱚᱢᱮᱱᱴ ᱛᱚᱨᱟ ᱧᱚᱜ ᱠᱟᱜ ᱛᱟᱵᱚᱱ ᱯᱮ᱾ ᱟᱨ ᱞᱟᱭᱤᱠ ᱠᱟᱛᱮ ᱥᱮᱭᱟᱨ ᱠᱟᱜ ᱯᱮ᱾ ᱟᱪᱪᱷᱟ, ᱴᱷᱤᱠ ᱜᱮᱭᱟ ᱛᱚᱵᱮ᱾